ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ अरे चमटू। हाँ मैडम। और गांव में और कितने देर रुकेंगे? ᱢᱮᱰᱟᱢ, ᱡᱟᱹᱥᱛᱤ ᱫᱤᱱ ᱫᱚ ᱵᱟᱝᱟ, ᱵᱩᱡᱷᱟᱹᱣ ᱜᱮ᱾ ᱩᱱᱤ ᱵᱩᱰᱷᱤ ᱥᱤᱨᱤᱭᱟᱥ ᱠᱷᱟᱹᱛᱤᱨ ᱜᱮ ᱠᱟᱹᱴᱤᱡ 2 ᱫᱤᱱ ᱞᱟᱝ ᱛᱟᱦᱮᱱᱟ, ᱵᱩᱡᱷᱟᱹᱣ᱾ ᱦᱚᱸ᱾ और नेक्स्ट एल्बम कब शूट करना है? ᱥᱩᱴ ᱦᱚᱸ ᱦᱩᱭᱩᱜᱼᱟ, ᱜᱟᱯᱟ ᱢᱮᱭᱟᱝ ᱠᱚᱨᱮ ᱠᱷᱚᱱ ᱜᱮ ᱥᱩᱴᱤᱝ ᱟᱨᱟᱢᱵᱷᱚᱜᱼᱟ, ᱵᱟᱲᱟᱭ ᱠᱮᱫ? कल हो जाएगा तो? हाँ, हो जाएगा, हो जाएगा, कोई मुश्किल नहीं है। किसके साथ है? हाँ? किसके साथ? ओ, प्रेम, प्रेम, प्रेम के साथ। प्रेम? हाँ। ᱵᱩᱡᱷᱟᱹᱣ? ᱩᱱᱠᱩ ᱠᱚ ᱥᱟᱞᱟᱜ ᱦᱩᱭᱩᱜᱼᱟ ᱯᱩᱨᱟᱹ, ᱟᱨᱦᱚᱸ ᱦᱟᱱᱮ ᱵᱚᱱ ᱪᱟᱞᱟᱜᱼᱟ ᱵᱚᱱ ᱟᱹᱰᱤ ᱥᱟᱺᱜᱤᱧ ᱠᱟᱥᱢᱤᱨ᱾ ᱦᱚᱸ, ᱚᱸᱰᱮ ᱥᱩᱴᱤᱝ ᱢᱮᱱᱟᱜᱼᱟ ᱢᱮᱰᱟᱢ᱾ ठीक है। ᱦᱚᱸ, ᱯᱩᱨᱟᱹ ᱱᱟᱢᱤ ᱫᱟᱢᱤ ᱦᱤᱨᱳ ᱥᱟᱞᱟᱜ ᱢᱮᱱᱟᱜᱼᱟ, ᱵᱟᱲᱟᱭ ᱠᱟᱜ᱾ ᱵᱩᱡᱷᱟᱹᱣ? ᱨᱟᱡᱮᱱᱫᱨᱚ ᱠᱚ, ᱜᱚᱡᱮᱱᱫᱨᱚ ᱠᱚ, ᱫᱷᱚᱨᱢᱮᱱᱫᱨᱚ ᱠᱚ, ᱯᱮᱭᱟ ᱦᱤᱨᱳ ᱥᱟᱞᱟᱜ, ᱵᱩᱡᱷᱟᱹᱣ? पूरा सब हीरो के साथ मैडम, कोई प्रॉब्लम नहीं है। एक साथ सब हीरो? हाँ मैडम, एक साथ सब हीरो। इसमें मिडिल में है, गोड़ गोपाल है, सब कुछ है मैडम। वो धर्मेंद्र का पावर डांस बहुत खतरनाक होता है अभी अभी मैडम। और फिल्म शूटिंग भी है। है क्या? हाँ, ये करण अर्जुन का हीरो। कब? फाइटिंग, फाइटिंग सीन है, मालूम है? हाँ, मालूम है। आपका डांस, खतरनाक डांस भी है उसका। टिपी टिपी वर्षा पानी में घुमा घुटे वर्षा होगा। मैडम, मैडम, तेणु आप जाएगा तो बड़ा मजा आएगा। मजा आएगा? हाँ, सच में। ठीक है, ठीक है। आप तो खतरनाक हीरोइन है ना। ठीक है, ठीक है, हम जाएंगे। हाँ, जरूर, ये इधर में काम फिनिश करके रिटर्न करेगा। हाँ, हाँ। किंतु ᱡᱟᱹᱥᱛᱤ ᱫᱤᱱ नहीं तय करेगा इधर, मैडम। मैं बोला। ठीक है, चमटू। हाँ, मैडम। हम बहुत जल्द लौट जाएंगे। अच्छा, अच्छा, ठीक है, मैडम। हाँ। जाएगा तो? हाँ, हाँ। ᱮ ᱵᱩᱰᱷᱤ, ᱭᱟ ᱞᱚᱜᱚᱱ ᱛᱟᱲᱟᱢ ᱛᱟᱞᱟᱝ ᱢᱮᱥᱮ, ᱥᱩᱠᱨᱤ ᱡᱤᱞ ᱦᱟᱸᱜ ᱵᱟᱞᱟᱝ ᱯᱟᱲᱟᱣᱟ, ᱵᱩᱡᱷᱟᱹᱣ᱾ ᱦᱮᱸ? ᱪᱮᱫᱟᱜ ᱵᱟᱢ ᱛᱟᱲᱟᱢ ᱫᱟᱲᱮᱭᱟᱜ ᱠᱟᱱᱟ ᱢᱟᱥᱮ? ᱞᱟᱸᱜᱟ ᱪᱟᱵᱟ᱾ ᱦᱳᱭ, ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱞᱟᱸᱜᱟᱜ ᱠᱟᱱᱟᱭ, ᱵᱟᱢ ᱴᱷᱤᱠᱟᱹ ᱠᱟᱫᱮᱭᱟ ᱩᱱᱤ ᱜᱷᱟᱱᱴᱟ, ᱵᱩᱡᱷᱟᱹᱣ ᱠᱮᱜᱼᱟᱢ? ᱩᱱᱤ ᱜᱷᱟᱱᱴᱟ ᱫᱚ ᱴᱷᱤᱠ ᱚᱠᱛᱚ ᱨᱮ ᱡᱩᱫᱤ ᱵᱟᱢ ᱥᱮᱴᱮᱨᱟ, ᱢᱟᱜᱽᱱᱟ ᱠᱚᱛᱮ, ᱯᱷᱨᱤ ᱠᱚᱛᱮ ᱡᱷᱚᱛᱚ ᱮᱢ ᱪᱟᱵᱟ ᱟᱠᱚᱣᱟᱭ, ᱵᱩᱡᱷᱟᱹᱣ? ᱚᱱᱟ ᱠᱷᱟᱹᱛᱤᱨ ᱞᱚᱜᱚᱱ ᱥᱮᱴᱮᱨ ᱠᱟᱛᱮ ᱟᱞᱟᱝ ᱢᱟᱲᱟᱝ 2 ᱠᱤᱞᱳ ᱜᱟᱱ ᱞᱟᱝ ᱦᱟᱛᱟᱣᱟ, ᱵᱩᱡᱷᱟᱹᱣ? ᱥᱩᱠᱨᱤ ᱡᱤᱞ ᱡᱚᱢ ᱥᱟᱱᱟᱧ ᱠᱟᱱᱟ, ᱵᱩᱡᱷᱟᱹᱣ ᱠᱮᱜᱼᱟᱢ? ᱦᱚᱸ᱾ ᱥᱮ ᱪᱮᱫ ᱮᱢ ᱞᱟᱹᱭᱟ? ᱦᱳᱭ, ᱦᱳᱭ᱾ ᱵᱷᱟᱜᱮ ᱴᱷᱤᱠᱮᱢ ᱩᱛᱩᱭ ᱛᱟᱞᱟᱝᱟ᱾ ᱦᱮᱸ᱾ ᱦᱩᱭᱱᱟ? ᱦᱳᱭ᱾ ᱚᱱᱟ ᱠᱟᱛᱷᱟ ᱜᱤᱧ ᱢᱮᱛᱟᱢ ᱠᱟᱱᱟ᱾ ᱮ, ᱵᱩᱰᱷᱤ, ᱵᱩᱰᱷᱤ᱾ ᱭᱟ, ᱩᱱᱠᱤᱱ ᱫᱚ ᱚᱠᱚᱭ ᱚᱱᱟ ᱪᱟᱛᱚᱢ ᱟᱛᱮ ᱠᱤᱱ ᱦᱤᱡᱩᱜ ᱠᱟᱱᱟ? ᱚᱠᱚᱭ ᱠᱟᱱᱟ ᱠᱤᱱ? ᱭᱟ, ᱩᱱᱠᱤᱱ? ᱩᱱᱤ ᱠᱚᱲᱟ ᱢᱟ ᱵᱟᱹᱧ ᱴᱷᱤᱠᱟᱹᱭ ᱠᱟᱱᱟ᱾ ᱩᱱᱤ ᱠᱩᱲᱤᱴᱟ, ᱩᱱᱤ ᱜᱚᱲᱚᱢ ᱞᱮᱠᱟᱭ ᱧᱮᱞᱚᱜ ᱠᱟᱱᱟᱭ ᱥᱮ? ᱦᱳᱭ, ᱦᱳᱭ᱾ ᱦᱮᱸ? ᱦᱳᱭ, ᱤᱧ ᱢᱟ ᱚᱱᱠᱟ ᱫᱷᱟᱨᱟ ᱜᱤᱧ ᱧᱮᱞᱮ ᱠᱟᱱᱟ᱾ ᱨᱤᱱᱴᱤ ᱜᱚᱲᱚᱢ? ᱦᱳᱭ᱾ ᱨᱤᱱᱴᱤ ᱜᱚᱲᱚᱢ ᱨᱮ ᱩᱱᱤ ᱢᱟ ᱱᱮᱛᱟᱨ ᱵᱟᱭ ᱛᱟᱦᱮᱱ ᱠᱟᱱᱟ ᱟᱵᱚ ᱟᱹᱛᱩ ᱨᱮ, ᱵᱟᱥᱮ? ᱦᱳᱭ᱾ ᱚᱱᱮ ᱵᱟᱹᱨᱯᱟᱫᱟ ᱥᱮᱫ ᱨᱮ ᱪᱮᱫ ᱠᱚᱛᱟᱨ ᱠᱚ ᱥᱟᱴᱟᱝ ᱥᱩᱴᱤᱝ ᱮᱫ᱾ ᱡᱟᱦᱟᱸᱧ ᱟᱸᱡᱚᱢ ᱠᱟᱜᱼᱟ᱾ ᱭᱟ, ᱠᱟᱹᱴᱤᱡ ᱞᱟᱝ ᱨᱚᱯᱚᱲ ᱛᱚᱨᱟᱜᱼᱟ ᱪᱮᱛᱟ, ᱵᱩᱡᱷᱟᱹᱣ? ᱟᱹᱰᱤ ᱫᱤᱱ ᱦᱩᱭᱱᱟ, 3 ᱥᱮᱨᱢᱟ ᱜᱟᱱ ᱦᱩᱭᱱᱟ ᱵᱟᱹᱧ ᱨᱚᱯᱚᱲ ᱟᱠᱟᱱᱟ, ᱵᱩᱡᱷᱟᱹᱣ? ᱠᱟᱹᱴᱤᱡ ᱞᱟᱝ ᱨᱚᱯᱚᱲ ᱧᱚᱜᱚᱜᱼᱟ ᱥᱮ? ᱟᱯᱮ ᱥᱟᱞᱟᱜ ᱛᱟᱺᱜᱤ ᱠᱤᱱᱟ, ᱱᱚᱝᱠᱟ ᱛᱮᱜᱮ ᱦᱟᱸᱜ ᱠᱤᱱ ᱯᱟᱨᱚᱢᱚᱜᱼᱟ᱾ ᱦᱳᱭ ᱛᱚᱵᱮ᱾ ᱵᱩᱡᱷᱟᱹᱣ? ᱦᱮᱸ? ᱟᱯᱮ ᱛᱟᱵᱟ ᱠᱟᱹᱴᱤᱡ ᱞᱟᱝ ᱨᱚᱯᱚᱲ ᱠᱤᱱᱟ, ᱟᱫᱚ ᱦᱟᱸᱜ ᱞᱟᱝ ᱥᱮᱱᱚᱜᱼᱟ ᱥᱩᱠᱨᱤ ᱡᱤᱞ ᱟᱹᱜᱩ᱾ ᱦᱮᱸ᱾ ᱵᱟᱯᱟ, ᱟᱹᱰᱤ ᱡᱷᱟᱠᱟᱥᱮ ᱧᱮᱞᱚᱜ ᱠᱟᱱᱟ ᱨᱤᱱᱴᱤ ᱜᱚᱲᱚᱢ᱾ ᱟᱯᱮ ᱦᱮᱡ ᱞᱮᱱ ᱜᱮ, ᱟᱯᱮ ᱥᱮ ᱴᱷᱤᱠᱟᱹᱧ ᱠᱟᱱᱟᱭ ᱥᱮ ᱵᱟᱝᱟ ᱦᱟᱸᱜ, ᱵᱩᱡᱷᱟᱹᱣ? ᱦᱳᱭ᱾ मैडम, बोलो। गांव में ना मुझे अच्छा ही नहीं लगता। क्यों? एसी, कूलर, फैन कुछ भी नहीं है। मैडम, 2 दिन एडजस्ट करना पड़ेगा, मालूम ना? ᱪᱮᱞᱮ, ᱪᱮᱞᱮ, ᱴᱷᱤᱠᱟᱹ ᱠᱤᱫᱤᱧᱟᱭ ᱥᱮ, ᱚᱱᱟ ᱠᱷᱟᱹᱛᱤᱨ ᱠᱤᱱ ᱛᱤᱸᱜᱩᱭᱮᱱᱟ᱾ ᱦᱳᱭ᱾ ᱴᱷᱤᱠᱟᱹ᱾ ᱮ, ᱜᱚᱲᱚᱢ, ᱜᱚᱲᱚᱢ᱾ ᱜᱚᱲᱚᱢ, ᱟᱯᱮ ᱛᱤᱸᱜᱩᱱ ᱢᱮ, ᱭᱟ, ᱱᱟᱥᱮᱱᱟᱜ ᱛᱤᱸᱜᱩ ᱠᱟᱛᱮᱫ, ᱠᱚᱭᱚᱜ ᱵᱟᱲᱟ ᱦᱚᱴᱚ ᱠᱟᱛᱮᱫ ᱵᱤᱱ ᱪᱟᱞᱟᱣ ᱜᱚᱫᱚᱜ ᱠᱟᱱᱟ᱾ ᱢᱟᱞᱩᱢ ᱱᱟᱦᱤ ᱢᱮᱰᱟᱢ, ᱟᱨ ᱵᱟᱹᱧ ᱵᱟᱲᱟᱭ ᱟᱠᱟᱫ ᱠᱤᱱᱟ᱾ ᱦᱮᱸ? ᱵᱟᱹᱧ ᱵᱟᱲᱟᱭ ᱟᱠᱟᱫ ᱠᱤᱱᱟ᱾ ᱚᱠᱚᱭ? ᱟᱹᱵᱤᱱ ᱫᱚ ᱚᱠᱚᱭ? ᱵᱟᱭ ᱴᱷᱤᱠᱟᱹᱭᱮᱫ ᱞᱤᱧᱟ᱾ ᱤᱧ ᱫᱚ ᱜᱚᱲᱚᱢ, ᱱᱩᱭ ᱫᱚ ᱜᱚᱲᱚᱢ ᱠᱩᱲᱤ ᱠᱟᱱ ᱫᱚᱭ᱾ ᱜᱚᱲᱚᱢ ᱢᱚᱛᱞᱚᱵ ᱠᱭᱟ? ᱱᱩᱭ ᱫᱚ ᱦᱤᱱᱫᱤ ᱛᱮ ᱨᱚᱲᱟ ᱵᱤᱱ, ᱦᱤᱱᱫᱤ ᱛᱮ᱾ ᱱᱩᱭ ᱫᱚ ᱥᱟᱱᱛᱟᱲ ᱨᱚᱲ ᱵᱟᱭ ᱨᱚᱲᱟ᱾ ᱨᱤᱱᱴᱤ ᱠᱟᱱ ᱫᱚᱭ ᱱᱩᱭ ᱫᱚ, ᱨᱤᱱᱴᱤ᱾ ᱦᱮᱸ? ᱨᱤᱱᱴᱤ ᱠᱟᱱᱟᱭ? ᱦᱳᱭ᱾ ᱟᱹᱵᱤᱱ ᱫᱚ ᱪᱤᱱᱦᱟᱹᱣ ᱟᱠᱟᱫ ᱵᱤᱱ? ᱜᱚᱲᱚᱢ ᱠᱩᱲᱤ ᱠᱟᱱᱟᱭ ᱨᱤᱱᱴᱤ᱾ 3 ᱥᱮᱨᱢᱟ ᱞᱟᱦᱟ ᱨᱮᱫᱚ ᱱᱚᱰᱮ ᱜᱮ ᱛᱟᱦᱮᱱ ᱠᱟᱱ ᱛᱟᱦᱮᱸᱜᱼᱟ, ᱵᱩᱡᱷᱟᱹᱣ? ᱟᱯᱮ ᱴᱷᱮᱱ? ᱟᱞᱮ ᱴᱷᱮᱱ ᱫᱚ ᱵᱟᱝᱟ, ᱱᱚᱣᱟ ᱟᱹᱛᱩ ᱨᱮᱜᱮ᱾ ᱦᱮᱸ᱾ ᱟᱫᱚ ᱵᱟᱹᱨᱯᱟᱫᱟ ᱥᱮᱱ ᱚᱱᱮ ᱪᱟᱞᱟᱣ ᱟᱠᱟᱱ ᱯᱚᱨᱮ ᱠᱷᱚᱡ ᱟᱨ ᱢᱟ ᱵᱟᱭ ᱦᱮᱡ ᱟᱠᱟᱱᱟ᱾ ᱟᱫᱚ ᱱᱩᱱ ᱪᱚᱨᱚᱠᱮ ᱥᱟᱡᱟᱣ ᱟᱠᱟᱱ ᱠᱷᱟᱹᱛᱤᱨ ᱨᱚᱯᱚᱲ ᱥᱟᱱᱟ ᱠᱮᱫ ᱞᱤᱧᱟ᱾ ᱱᱩᱭ ᱫᱚ ᱥᱮᱞᱤᱵᱨᱤᱴᱤ ᱠᱟᱱᱟᱭ, ᱵᱟᱲᱟᱭ? ᱚᱠᱚᱭ ᱵᱤᱴᱤ? ᱥᱮᱞᱤᱵᱨᱤᱴᱤ, ᱥᱮᱞᱤᱵᱨᱤᱴᱤ᱾ ᱵᱟᱝᱟ, ᱦᱤᱨᱳᱭᱤᱱ ᱠᱟᱱᱟᱭ᱾ ᱵᱟᱝᱟ᱾ ᱦᱳᱭ, ᱱᱩᱠᱩ ᱫᱚ ᱵᱟᱡᱟᱨ ᱠᱚᱨᱮ ᱠᱚ ᱛᱟᱦᱮᱱᱟ᱾ ᱚᱠᱚᱭ? ᱱᱩᱭ᱾ ᱱᱩᱭ ᱫᱚ ᱱᱤᱞᱩ ᱵᱤᱴᱤ ᱠᱟᱱᱟ᱾ ᱵᱟᱝᱟ, ᱥᱮᱞᱤᱵᱨᱤᱴᱤ ᱠᱟᱱᱟ ᱱᱩᱭ ᱫᱚ᱾ ᱱᱤᱞᱩ ᱦᱚᱯᱚᱱ ᱮᱨᱟ ᱠᱟᱱ ᱫᱚ᱾ ᱚᱦᱚ, ᱱᱤᱞᱩ ᱵᱤᱴᱤ ᱠᱟᱱᱟᱭ᱾ ᱱᱤᱞᱩᱭ ᱦᱚᱯᱚᱱ ᱮᱨᱟ ᱠᱟᱱᱟᱭ᱾ ᱟᱹᱞᱤᱧ ᱪᱟᱞᱟᱣ ᱦᱚᱪᱚ ᱟᱹᱞᱤᱧ ᱢᱮ, ᱟᱹᱞᱤᱧ ᱪᱟᱞᱟᱜ ᱟᱹᱞᱤᱧ᱾ ᱵᱟᱝᱟ, ᱛᱤᱱᱟᱹᱜ ᱛᱟᱢᱟ ᱠᱚ ᱟᱯᱟᱛ ᱜᱚᱲᱚᱢ? हिंदी में बोलो ना। ᱱᱩᱭ ᱫᱚ ᱵᱟᱭ ᱵᱩᱡᱷᱟᱹᱣ ᱫᱟᱲᱮᱭᱟᱜᱼᱟ ᱥᱟᱱᱛᱟᱲ ᱛᱮᱫᱚ, ᱦᱤᱱᱫᱤ ᱛᱮ ᱨᱚᱲᱟ ᱵᱤᱱ, ᱦᱤᱱᱫᱤ ᱛᱮ᱾ ᱵᱟᱝᱟ, ᱟᱯᱟᱛ ᱛᱤᱱᱟᱹᱜ ᱟᱠᱚ? ᱟᱡ ᱨᱮᱱ ᱟᱯᱟᱛ? ᱦᱳᱭ᱾ ᱚᱱᱟ ᱪᱮᱫ ᱞᱟᱹᱭ ᱟᱨ ᱞᱟᱹᱭ ᱫᱟ ᱦᱟᱹᱱᱤ ᱥᱤᱞᱩᱭ ᱵᱤᱴᱤ ᱵᱤᱱ ᱞᱟᱹᱭ ᱠᱮᱜᱼᱟ, ᱟᱨᱦᱚᱸ ᱠᱷᱤᱞᱩᱭ ᱵᱤᱴᱤ ᱵᱤᱱ ᱞᱟᱹᱭ ᱠᱮᱜᱼᱟ᱾ ᱱᱩᱭ ᱫᱚ ᱱᱤᱞᱩᱭ ᱵᱤᱴᱤ ᱠᱟᱱᱟ᱾ ᱚᱱᱟ ᱫᱚ ᱵᱟᱝᱟ᱾ ᱟᱡ ᱵᱟᱵᱟ ᱧᱩᱛᱩᱢ ᱫᱚ ᱱᱤᱞᱩ ᱦᱮᱢᱵᱨᱚᱢ᱾ ᱚᱱᱟ ᱠᱟᱛᱷᱟ ᱫᱚ ᱵᱟᱹᱧ ᱞᱟᱹᱭᱮᱜᱼᱟ, ᱱᱩᱭ ᱫᱚ ᱥᱮᱞᱤᱵᱨᱤᱴᱤ ᱠᱟᱱᱟ᱾ ᱟᱨᱦᱚᱸ ᱦᱟᱹᱱᱤ ᱥᱤᱞᱩ ᱵᱤᱴᱤ ᱜᱮ᱾ ᱦᱤᱨᱳᱭᱤᱱ᱾ ᱦᱤᱨᱳᱭᱤᱱ? ᱦᱮᱸ? ᱦᱤᱨᱳ, ᱦᱤᱨᱳᱭᱤᱱ, ᱵᱷᱤᱞᱤᱭᱟᱱ᱾ ᱦᱳᱭ, ᱩᱱᱠᱩ ᱵᱟᱡᱟᱨ ᱨᱮᱠᱚ ᱛᱟᱦᱮᱱᱟ, ᱱᱩᱭ ᱫᱚ ᱥᱮᱞᱤᱵᱨᱤᱴᱤ ᱢᱤᱫᱴᱟᱝ ᱵᱮᱱᱟᱣ ᱟᱠᱟᱱᱟ ᱵᱩᱡᱷᱟᱹᱣ᱾ ᱚᱦᱚ, ᱩᱱᱠᱩ ᱡᱚᱛᱚ ᱠᱷᱚᱱ ᱴᱚᱯ ᱦᱤᱨᱳᱭᱤᱱ ᱱᱩᱭ᱾ ᱦᱤᱨᱳᱭᱤᱱ? ᱦᱳᱭ᱾ ᱟᱪᱪᱷᱟ, ᱟᱪᱪᱷᱟ᱾ ᱳᱦᱳ, ᱵᱩᱡᱷᱟᱹᱣ ᱠᱮᱫ᱾ ᱦᱳᱭ, ᱚᱱᱟ ᱢᱳᱵᱟᱭᱤᱞ ᱨᱮᱢᱟ ᱞᱮ ᱧᱮᱞ ᱵᱟᱲᱟᱭ ᱜᱮ᱾ ᱦᱮᱸ, ᱦᱮᱸ, ᱩᱱᱤ ᱜᱮ᱾ ᱦᱳᱭ᱾ ᱦᱳᱭ, ᱱᱩᱭ ᱫᱚ ᱜᱚᱲᱚᱢ ᱠᱩᱲᱤ ᱠᱟᱱᱟ᱾ ᱜᱚᱲᱚᱢ ᱦᱳᱭ, ᱠᱩᱲᱤ᱾ ᱱᱩᱭ ᱨᱤᱱᱴᱤ ᱜᱚᱲᱚᱢ ᱠᱩᱲᱤ᱾ ᱦᱮᱸ᱾ ᱟᱫᱚ ᱱᱩᱭ ᱢᱟ ᱱᱚᱣᱟ ᱴᱚᱞᱟ ᱯᱟᱲᱟ ᱠᱚᱨᱮ ᱢᱟᱱᱮ ᱥᱟᱱᱛᱟᱲ ᱨᱚᱲ ᱫᱚ ᱵᱟᱭ ᱵᱩᱡᱷᱟᱹᱣᱟ᱾ ᱵᱟᱭ ᱵᱩᱡᱷᱟᱹᱣᱟ᱾ ᱦᱤᱱᱫᱤ ᱛᱮ ᱠᱚ ᱨᱚᱯᱚᱲᱟ᱾ ᱩᱱᱫᱤᱱ ᱢᱟ ᱜᱚᱲᱚᱢᱮᱢ ᱨᱚᱲ ᱛᱟᱦᱮᱸᱫ ᱫᱚ᱾ ᱦᱮᱸ? क्या बोल रहे हैं? मेरे को समझ नहीं आता। ᱮ ᱡᱮ ᱥᱚᱢᱟᱡᱽ ᱢᱟ ᱵᱟᱹᱪᱩᱜ ᱟᱭ ᱱᱩᱭ ᱫᱚ᱾ ᱦᱤᱱᱫᱤ ᱢᱮ ᱵᱚᱞᱚ ᱱᱟ᱾ ᱚᱠᱟᱨᱮ ᱵᱚᱞᱚᱱᱟ? ᱚᱠᱟᱨᱮ ᱱᱤᱛᱮ ᱞᱟᱹᱭ ᱠᱮᱫ ᱫᱚ, ᱚᱠᱟᱨᱮ ᱵᱚᱞᱚᱱᱟᱭ ᱞᱟᱹᱭ ᱠᱮᱫ ᱫᱚ? ᱢᱟᱱᱮ ᱦᱤᱱᱫᱤ ᱢᱮ ᱵᱚᱞᱚ ᱱᱟ᱾ ᱦᱤᱱᱫᱤ ᱨᱮ ᱵᱚᱞᱚᱱᱟ᱾ ᱢᱟᱱᱮ ᱦᱤᱱᱫᱤ ᱛᱮ ᱞᱟᱹᱭ ᱢᱮ᱾ ᱦᱤᱱᱫᱤ ᱛᱮ? ᱦᱳᱭ᱾ ᱵᱟᱝᱟ, ᱚᱠᱟᱨᱮ ᱵᱚᱞᱚᱱᱟᱭ ᱞᱟᱹᱭ ᱠᱮᱜᱼᱟᱭ ᱥᱮ? ᱚᱱᱟ ᱵᱚᱞᱚᱱᱟ ᱫᱚ ᱞᱟᱹᱭ ᱢᱮ, ᱵᱩᱡᱷᱟᱹᱣ ᱠᱮᱫᱟᱢ? ᱞᱟᱹᱭᱟᱹᱧ᱾ ᱦᱳᱭ, ᱦᱤᱱᱫᱤ ᱛᱮ ᱟᱡ ᱨᱚᱲᱟᱭ ᱢᱮ᱾ ᱟᱪᱪᱷᱟ, ᱟᱪᱪᱷᱟ᱾ ᱵᱩᱡᱷᱟᱹᱣᱟ᱾ ᱦᱤᱱᱫᱤ ᱛᱮ ᱵᱟ? ᱦᱚᱸ᱾ ᱜᱚᱲᱚᱢ, ᱤᱧ ᱫᱚ ᱜᱚᱲᱚᱢ ᱦᱟᱲᱟᱢ, ᱜᱚᱲᱚᱢ ᱵᱩᱰᱷᱟ ᱦᱤᱱᱫᱤ ᱛᱮ, ᱜᱚᱲᱚᱢ ᱵᱩᱰᱷᱟ ᱦᱤᱱᱫᱤ ᱛᱮ᱾ ᱦᱮᱸ? ᱭᱟ, ᱚᱱᱠᱟ ᱫᱚ ᱵᱟᱝᱟ, ᱢᱟᱱᱮ ᱢᱟᱰᱟᱢ ᱚᱠᱟ ᱞᱮᱠᱟ ᱨᱚᱲᱮᱫ ᱛᱟᱦᱮᱸᱫ, ᱦᱮᱸ, ᱚᱱᱠᱟ ᱜᱮ ᱨᱚᱲ ᱵᱤᱱ, ᱵᱩᱡᱷᱟᱹᱣ? ᱮ ᱢᱟᱰᱟᱢ, ᱯᱷᱳᱱ ᱟᱜᱮ᱾ ᱚᱠᱟ ᱠᱷᱚᱡ? किसके फोन उठाओ? ᱚᱠᱟ ᱪᱤᱞᱤ ᱠᱚ ᱯᱷᱳᱱᱮᱫ? ᱦᱮᱸ, ᱦᱮᱞᱳ᱾ ᱦᱚᱸ, ᱴᱷᱤᱠ ᱦᱮ, ᱴᱷᱤᱠ ᱦᱮ ᱥᱟᱨ᱾ ᱮ ᱵᱩᱰᱷᱤ᱾ हाँ, मेरा पास है। हाँ, मेरा पास मैडम है। हाँ, ठीक है, ठीक है। हाँ, अभी जाएगा और 5-10 मिनट के बाद। ओ, ठीक है, ठीक है। हाँ। हाँ? ओ, सर का। ᱟᱪᱪᱷᱟ, ᱦᱚᱸ, ᱴᱷᱤᱠ ᱜᱮᱭᱟ, ᱡᱟᱦᱟᱸ ᱠᱟᱱ ᱜᱮ, ᱜᱚᱲᱚᱢ, ᱤᱧᱮᱢ ᱴᱷᱤᱠᱟᱹᱧ ᱠᱟᱱᱟ ᱥᱮ ᱵᱟᱝᱟ? ᱴᱷᱤᱠᱟᱹ, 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 ᱦᱤᱱᱫᱤ, ᱴᱷᱤᱠᱟᱹ᱾ ᱦᱮᱸ? हिंदी में बताओ ना। ᱩᱱᱟᱹᱜ ᱴᱟᱭᱤᱢ ᱵᱟᱹᱱᱩᱜᱼᱟ, ᱢᱮᱰᱟᱢ᱾ ᱴᱷᱤᱠᱟᱹ᱾ ठीक है, ᱪᱚᱞᱚ᱾ ᱮ, ᱜᱚᱲᱚᱢ, ᱜᱚᱲᱚᱢ᱾ ᱟᱹᱞᱤᱧ ᱩᱴᱷᱟᱹᱣ ᱱᱟᱞᱤᱧ᱾ ᱜᱚᱲᱚᱢ, ᱟᱸᱡᱚᱢ ᱠᱟᱛᱷᱟ ᱡᱮ, ᱜᱚᱲᱚᱢ᱾ ᱵᱟᱠᱚ ᱥᱟᱵ ᱠᱚᱣᱟ᱾ ᱥᱟᱵ ᱭᱟᱢ ᱱᱚᱣᱟ ᱠᱚᱨᱮ ᱢᱟ ᱵᱟᱠᱚ ᱠᱚ ᱚᱪᱚᱜᱚᱜ ᱛᱟᱢᱟ᱾ ᱱᱚᱰᱮ ᱵᱟᱠᱚ ᱥᱟᱵ ᱦᱚᱪᱚᱣᱟ ᱩᱱᱠᱩ ᱫᱚ, ᱱᱚᱣᱟ ᱯᱞᱮᱱ ᱤᱭᱟᱹ ᱛᱟᱠᱚ ᱥᱮ, ᱮᱥᱤ ᱦᱟᱣᱟ ᱨᱮᱠᱚ ᱜᱤᱛᱤᱡ ᱟᱠᱚ ᱥᱮ᱾ ᱟᱫᱚ ᱵᱩᱡᱷᱟᱹᱣ, ᱱᱚᱰᱮᱢ ᱥᱟᱵ ᱮ ᱠᱟᱱᱟ, ᱤᱭᱟᱹ, ᱚᱱᱟ ᱮᱥᱮᱞ ᱢᱟᱱᱮ, ᱦᱚᱲᱢᱚ ᱨᱮ᱾ ᱢᱟᱱᱮ ᱠᱟᱛᱷᱟ ᱦᱩᱭᱩᱜ ᱠᱟᱱᱟ, ᱚᱱᱮ ᱪᱚᱥᱢᱟᱭ ᱦᱚᱨᱚᱜ ᱠᱟᱜᱼᱟᱭ ᱥᱮ ᱯᱟᱞᱮ ᱵᱟᱭ ᱴᱷᱤᱠᱟᱹᱧ ᱠᱟᱱᱟ᱾ ᱮ, ᱜᱚᱲᱚᱢ, ᱧᱮᱞ ᱢᱮ, ᱧᱮᱞ ᱢᱮ᱾ ᱟᱞᱚᱢ ᱥᱟᱵ ᱮ᱾ ᱱᱚᱣᱟ ᱪᱚᱥᱢᱟ ᱫᱟᱢ ᱩᱱᱟᱹᱜ ᱦᱩᱭᱩᱜᱼᱟ? ᱦᱮᱸ? ᱱᱚᱣᱟ ᱪᱚᱥᱢᱟ ᱫᱟᱢ ᱩᱱᱟᱹᱜ ᱦᱩᱭᱩᱜᱼᱟ, 1 ᱞᱟᱠᱷ ᱴᱟᱠᱟ ᱫᱟᱢ᱾ ᱪᱚᱥᱢᱟ? ᱦᱮᱸ᱾ ᱮ ᱵᱟᱯ ᱨᱮ᱾ ᱱᱚᱣᱟ ᱫᱚᱛᱚ ᱦᱚᱨᱚᱜ ᱠᱟᱜ ᱫᱚ, ᱱᱚᱣᱟ 2 ᱞᱟᱠᱷ᱾ ᱚᱦᱚ᱾ ᱫᱚᱛᱚ᱾ ᱫᱟᱢ? ᱟᱫᱚ ᱱᱚᱣᱟ ᱡᱩᱛᱟᱹ ᱦᱩᱭᱩᱜ ᱠᱟᱱᱟ ᱛᱤᱱᱟᱹᱜ? 20,000᱾ ᱚᱱᱟ ᱡᱩᱛᱟᱹ? ᱦᱚᱸ᱾ ᱡᱩᱛᱟᱹ ᱜᱮ ᱛᱟᱢ᱾ ᱤᱱᱟᱹᱜ ᱤᱭᱟᱹ ᱫᱟᱢ ᱦᱚᱸ ᱵᱟᱹᱵᱤᱱ ᱦᱩᱭᱩᱜᱼᱟ᱾ ᱟᱹᱵᱤᱱᱟᱜ ᱱᱚᱜᱼᱚ ᱱᱚᱣᱟ ᱜᱟᱢᱪᱷᱟ ᱦᱚᱸ ᱩᱱᱟᱹᱜ ᱫᱟᱢ ᱦᱚᱸ ᱵᱟᱝ ᱦᱩᱭᱩᱜᱼᱟ᱾ 25 ᱴᱟᱠᱟ᱾ ᱦᱮᱸ᱾ ᱟᱨ ᱱᱚᱣᱟ ᱥᱟᱹᱲᱤ? ᱱᱚᱣᱟ ᱫᱚ 90 ᱴᱟᱠᱟ᱾ ᱟᱨ ᱱᱚᱣᱟ ᱵᱞᱟᱣᱩᱡᱽ? ᱚᱱᱟ ᱫᱚ ᱟᱞᱮ ᱵᱩᱰᱷᱤᱭᱟᱜ᱾ ᱟᱯᱮ ᱵᱩᱰᱷᱤᱭᱟᱜ? ᱦᱳᱭ᱾ ᱢᱟᱲᱟᱝ᱾ ᱟᱠᱚ ᱵᱩᱰᱷᱤᱭᱟᱜ᱾ ᱯᱩᱭᱥᱟᱹ ᱵᱟᱹᱱᱩᱜ ᱛᱟᱠᱚᱣᱟ᱾ ᱯᱚᱭᱥᱟ ᱱᱮᱦᱤ ᱦᱮ ᱩᱥᱠᱮ ᱯᱟᱥ᱾ ᱟᱪᱪᱷᱟ, ᱴᱷᱤᱠ ᱜᱮᱭᱟ᱾ ᱴᱟᱭᱤᱢ ᱵᱚᱦᱩᱛ ᱦᱚ ᱜᱟᱭᱟ᱾ ᱟᱪᱪᱷᱟ, ᱤᱭᱟᱹ, ᱦᱟᱯᱮ, ᱢᱟᱱᱮ ᱪᱤᱠᱟᱹᱛᱮ ᱟᱫᱚ ᱢᱤᱫᱴᱮᱡ ᱥᱩᱠ ᱫᱩᱠ ᱨᱚᱯᱚᱲ ᱦᱩᱭᱩᱜᱼᱟ ᱫᱩᱲᱩᱵ ᱠᱟᱛᱮ? ᱚᱠᱚᱭ, ᱢᱟᱰᱟᱢ ᱥᱟᱞᱟᱜ ᱵᱤᱱ ᱨᱚᱯᱚᱲᱟ? ᱦᱳᱭ, ᱦᱳᱭ᱾ ᱢᱟᱰᱟᱢ ᱥᱟᱞᱟᱜ ᱨᱚᱯᱚᱲ ᱞᱟᱹᱜᱤᱫ ᱠᱷᱟᱱ ᱢᱤᱫᱴᱟᱝ ᱟᱯᱚᱭᱮᱱᱴᱢᱮᱱᱴ ᱦᱟᱛᱟᱣ ᱫᱚᱨᱠᱟᱨᱚᱜ ᱠᱟᱱᱟ᱾ ᱪᱮᱫ? ᱟᱯᱚᱭᱮᱱᱴᱢᱮᱱᱴ᱾ ᱵᱷᱮᱱᱴᱢᱮᱱᱴ? ᱳ, ᱭᱟ, ᱟᱯᱚᱭᱮᱱᱴᱢᱮᱱᱴ᱾ ᱢᱟᱱᱮ ᱵᱷᱮᱱᱴ ᱠᱟᱛᱮ ᱞᱤᱧ ᱤᱫᱤᱭᱟ ᱥᱮ ᱪᱮᱫ? ᱚᱱᱟ ᱫᱚ ᱤᱧ ᱢᱟᱰᱟᱢ ᱱᱟᱦᱤ ᱥᱚᱢᱟᱡᱽᱛᱟ᱾ ᱦᱮᱸ? ᱠᱮᱥᱟ ᱟᱫᱢᱤ ᱦᱮ? ᱜᱚᱲᱚᱢ ᱵᱟᱢ ᱴᱷᱤᱠᱟᱹᱭᱮᱫ ᱞᱤᱧᱟ? ᱜᱚᱲᱚᱢ ᱠᱩᱲᱤ? ᱨᱤᱱᱴᱤ ᱜᱚᱲᱚᱢ ᱵᱟᱢ ᱴᱷᱤᱠᱟᱹᱭᱮᱫ ᱞᱤᱧᱟ? क्या कह रही है वो? ᱱᱩᱠᱤᱱ ᱫᱚ ᱵᱟᱹᱠᱤᱱ ᱜᱟᱱᱚᱜᱼᱟ, ᱢᱮᱰᱟᱢ᱾ ᱪᱚᱞᱚ, ᱟᱢ ᱡᱟᱭ ᱜᱚ, ᱪᱚᱞᱚ᱾ टाइम भी बहुत हो गया। ᱦᱚᱸ, ᱴᱟᱭᱤᱢ ᱵᱚᱦᱩᱛ ᱦᱚ ᱜᱟᱭᱟ᱾ ᱪᱚᱞᱚ᱾ ᱮ, ᱛᱟᱦᱮᱸ ᱠᱚᱜ ᱵᱤᱱ᱾ ᱦᱟᱸᱰᱮ ᱟᱹᱵᱤᱱ ᱨᱚᱯᱚᱲ ᱦᱤᱡᱩᱜ ᱵᱤᱱ, ᱚᱱᱮ ᱚᱱᱠᱟᱧ ᱞᱟᱹᱭᱟᱫ ᱵᱤᱱᱟ᱾ ᱦᱚᱸ᱾ ᱚᱱᱟ ᱠᱚᱨᱟᱣ ᱵᱤᱱ, ᱵᱩᱡᱷᱟᱹᱣ? ᱦᱚᱸ᱾ ᱪᱚᱞᱚ, ᱢᱮᱰᱟᱢ, ᱪᱚᱞᱚ᱾ ᱪᱚᱞᱚ᱾ ᱡᱟᱭ ᱜᱚ᱾ ᱮ, ᱵᱩᱰᱷᱤ᱾ ᱦᱚᱸ᱾ ᱱᱚᱜᱼᱚ ᱱᱚᱣᱟ ᱜᱷᱮᱸᱴ ᱤᱫᱤ ᱠᱟᱛᱮ ᱞᱟᱝ ᱪᱟᱞᱟᱜ ᱠᱟᱱᱟ᱾ ᱜᱚᱲᱚᱢ ᱫᱚ ᱦᱟᱸᱜ ᱱᱤᱦᱟᱹᱛᱤ ᱠᱟᱛᱷᱟᱜ ᱜᱮᱭᱟᱭ, ᱵᱟᱥᱮ? ᱦᱳᱭ᱾ ᱦᱳᱭ᱾ ᱨᱤᱱᱴᱤ ᱜᱚᱲᱚᱢ, ᱛᱮᱦᱮᱧ ᱫᱚᱭ ᱴᱷᱤᱠᱟᱹ ᱩᱛᱟᱹᱨ ᱤᱧᱟ᱾ ᱤᱧ ᱫᱚᱭ ᱞᱟᱹᱭ ᱠᱟᱜᱼᱟᱭ ᱥᱮ ᱜᱷᱮᱸᱴ ᱠᱟᱛᱷᱟ᱾ ᱦᱳᱭ᱾ ᱜᱚᱢᱠᱮ, ᱡᱚᱦᱟᱨ ᱜᱮ᱾ ᱦᱚᱸ, ᱡᱚᱦᱟᱨ, ᱡᱚᱦᱟᱨ᱾ ᱡᱚᱦᱟᱨ ᱜᱮ᱾ ᱤᱭᱟᱹ, ᱫᱮ ᱦᱚᱦᱚ ᱧᱚᱜ ᱟᱭ ᱵᱤᱱ᱾ ᱚᱠᱚᱭ? ᱜᱚᱲᱚᱢ, ᱨᱤᱱᱴᱤ ᱜᱚᱲᱚᱢ᱾ ᱩᱱᱤᱭᱟ? ᱦᱳᱭ᱾ ᱦᱚᱦᱚ ᱧᱚᱜ ᱟᱭ ᱵᱤᱱ, ᱨᱚᱯᱚᱲ ᱧᱚᱜ ᱦᱩᱭᱩᱜᱼᱟ᱾ ᱩᱱᱤ ᱞᱟᱹᱜᱤᱫ ᱢᱟᱧ ᱞᱟᱹᱭᱟᱫ ᱵᱤᱱ ᱫᱚ, ᱟᱯᱚᱭᱮᱱᱴᱢᱮᱱᱴ ᱢᱤᱫᱴᱟᱝ ᱦᱟᱛᱟᱣ ᱦᱩᱭᱩᱜᱼᱟ᱾ ᱱᱚᱜᱼᱚᱭ ᱞᱤᱧ ᱟᱹᱜᱩ ᱛᱚᱨᱟ ᱠᱟᱜᱼᱟ᱾ ᱪᱮᱫ ᱠᱟᱱᱟ? ᱜᱷᱮᱸᱴ, ᱜᱷᱮᱸᱴ ᱢᱮᱸᱴ ᱠᱟᱛᱷᱟ ᱵᱤᱱ ᱞᱟᱹᱭ ᱠᱮᱫ ᱫᱚ᱾ ᱭᱟ, ᱜᱷᱮᱸᱴ ᱢᱮᱸᱴ ᱫᱚ ᱵᱟᱝᱟ, ᱟᱯᱚᱭᱮᱱᱴᱢᱮᱱᱴ᱾ ᱩᱱᱤ ᱵᱟᱠᱷᱟᱱ ᱚᱦᱚ᱾ ᱟᱠᱚᱣᱟᱜ ᱜᱷᱮᱸᱴ᱾ ᱚ ᱦᱚ, ᱦᱳᱭ, ᱟᱯᱮᱭᱟᱜ ᱜᱷᱮᱸᱴ ᱵᱟ? ᱚᱱᱠᱟ ᱫᱚ ᱨᱚᱯᱚᱲ ᱧᱟᱯᱟᱢ ᱵᱟᱭ ᱦᱩᱭ ᱫᱟᱲᱮᱭᱟᱜᱼᱟ᱾ ᱟᱯᱮᱭᱟᱜ ᱜᱷᱮᱸᱴ ᱫᱚ ᱚᱠᱟ ᱨᱮᱞᱤᱧ ᱧᱟᱢ ᱫᱟᱲᱮᱭᱟᱜᱼᱟ ᱟᱹᱞᱤᱧ ᱫᱚ? ᱟᱞᱮᱭᱟᱜ ᱜᱷᱮᱸᱴ ᱞᱤᱧ ᱟᱹᱜᱩ ᱠᱟᱜᱼᱟ, ᱱᱚᱣᱟ ᱜᱮ ᱤᱫᱤᱭ ᱵᱤᱱ᱾ ᱟᱹᱵᱤᱱ ᱩᱴᱷᱟᱹᱜ, ᱩᱴᱷᱟᱹᱜ ᱵᱤᱱ, ᱚᱱᱟ ᱟᱪᱪᱷᱟ, ᱴᱷᱤᱠ ᱜᱮᱭᱟ, ᱦᱚᱸ, ᱴᱷᱤᱠ ᱜᱮᱭᱟ᱾ ᱚᱱᱮ ᱯᱷᱤᱞᱢ ᱠᱚᱨᱮ ᱞᱤᱧ ᱧᱮᱞ ᱠᱟᱜ ᱠᱚᱣᱟ, ᱵᱩᱡᱷᱟᱹᱣ᱾ ᱦᱮᱸ᱾ ᱡᱟᱦᱟᱸᱭ ᱠᱚ ᱠᱟᱹᱴᱤᱡ ᱠᱚ ᱦᱤᱨᱳᱭᱤᱱ ᱧᱚᱜ ᱠᱚᱜᱼᱟ, ᱦᱮᱸ᱾ ᱟᱫᱚ ᱩᱱᱠᱩ ᱥᱟᱞᱟᱜ ᱧᱮᱯᱮᱞ ᱢᱟ ᱵᱟᱝ ᱜᱟᱱᱚᱜᱼᱟ᱾ ᱦᱮᱸ᱾ ᱟᱫᱚ ᱫᱮᱭᱟ ᱠᱚᱨᱮ ᱵᱟᱠᱷᱟᱡ ᱛᱤ ᱠᱚᱨᱮ ᱡᱟᱦᱟᱸ ᱨᱮᱜᱮ ᱢᱤᱫᱴᱮᱱ ᱫᱚᱥᱠᱚᱛ ᱛᱟᱱᱟᱜ ᱠᱤᱱ ᱮᱢ ᱞᱮᱠᱷᱟᱱ ᱫᱚ ᱜᱟᱱᱚᱜᱼᱟ᱾ ᱫᱚᱥᱠᱚᱛ? ᱦᱳᱭ᱾ ᱚᱴᱳᱜᱨᱟᱯᱷ? ᱦᱮᱸ? ᱚᱴᱳᱜᱨᱟᱯᱷ, ᱚᱴᱳᱜᱨᱟᱯᱷ᱾ ᱵᱟᱝᱟ, ᱵᱟᱝᱟ᱾ ᱦᱮᱸ? ᱚᱴᱳ ᱫᱚ ᱵᱟᱞᱟᱝ ᱦᱟᱛᱟᱣᱟ᱾ ᱚᱴᱳ ᱫᱚ ᱵᱟᱹᱞᱤᱧ ᱠᱚᱠᱚᱭ ᱠᱟᱱᱟ ᱟᱹᱞᱤᱧ ᱫᱚ᱾ ᱟᱹᱞᱤᱧ ᱫᱚ ᱫᱚᱥᱠᱚᱛ ᱢᱤᱫᱴᱮᱱ᱾ ᱭᱟ, ᱚᱱᱟ ᱫᱚ ᱚᱴᱳᱜᱨᱟᱯᱷ ᱠᱚ ᱞᱟᱹᱭᱟ ᱠᱚ᱾ ᱚᱴᱳ ᱜᱟᱹᱰᱤ ᱫᱚᱞᱤᱧ ᱧᱮᱞ ᱴᱷᱤᱠᱟᱹ ᱠᱟᱜᱼᱟ᱾ ᱧᱮᱞ ᱴᱷᱤᱠᱟᱹ ᱠᱟᱜᱼᱟ ᱞᱟᱝ ᱥᱮ ᱵᱟᱝᱟ ᱢᱟᱥᱮ? ᱚᱴᱳ ᱫᱚᱞᱤᱧ ᱧᱮᱞ ᱴᱷᱤᱠᱟᱹ ᱠᱟᱜᱼᱟ, ᱵᱚᱠᱟ ᱫᱚ ᱟᱞᱚᱢ ᱵᱷᱟᱹᱵᱤ ᱞᱤᱧᱟ᱾ ᱩᱱᱟᱹᱜ ᱤᱭᱟᱹ ᱦᱟᱲᱟᱢ ᱠᱟᱛᱮ ᱯᱟᱹᱛᱭᱟᱹᱜ ᱠᱟᱹᱱᱟᱹᱧ, ᱢᱟᱱᱮ ᱦᱟᱲᱟᱢ ᱧᱚᱜ ᱜᱤᱧ, ᱮᱱᱛᱮ ᱨᱮᱦᱚᱸ ᱚᱴᱳ ᱜᱟᱹᱰᱤ ᱫᱚᱧ ᱧᱮᱞ ᱴᱷᱤᱠᱟᱹ ᱠᱟᱜᱼᱟ᱾ ᱠᱷᱟᱹᱞᱤ ᱜᱚᱦᱚᱲ ᱟᱛᱮᱫ ᱠᱚ ᱥᱴᱟᱨᱴᱟ, ᱱᱚᱜᱼᱚ ᱱᱚᱝᱠᱟ ᱠᱚ ᱥᱟᱵᱟ, ᱫᱩᱲᱩᱵ ᱠᱚᱜᱼᱟ᱾ ᱚᱴᱳ ᱛᱮᱜᱮᱞᱤᱧ ᱫᱟᱬᱟ ᱵᱟᱲᱟ ᱠᱟᱱᱟ, ᱪᱟᱞᱟᱜ ᱠᱟᱱᱟᱞᱤᱧ 15 ᱴᱟᱠᱟ ᱵᱷᱟᱲᱟ ᱮᱢ ᱠᱟᱛᱮᱫ ᱚᱱᱟ ᱵᱞᱚᱠ ᱚᱯᱷᱤᱥ ᱠᱚ, ᱵᱩᱡᱷᱟᱹᱣ᱾ ᱤᱧ ᱫᱚ ᱟᱹᱵᱤᱱ ᱫᱚ ᱵᱟᱹᱧ ᱵᱩᱡᱷᱟᱹᱣ ᱦᱚᱪᱚ ᱫᱟᱲᱮᱭᱟᱵᱤᱱᱟ, ᱨᱚᱯᱚᱲ ᱧᱟᱯᱟᱢ ᱱᱚᱝᱠᱟ ᱛᱮᱫᱚ ᱵᱟᱭ ᱦᱩᱭ ᱫᱟᱲᱮᱭᱟᱜᱼᱟ᱾ ᱦᱮᱸ, ᱫᱚᱥᱠᱚᱛ, ᱟᱹᱵᱤᱱ ᱫᱚ ᱨᱩᱣᱟᱹᱲ ᱵᱤᱱ᱾ ᱵᱟᱝᱟ, ᱫᱚᱥᱠᱚᱛ᱾ ᱭᱟ, ᱚᱴᱳᱜᱨᱟᱯᱷ ᱦᱟᱛᱟᱣ ᱦᱩᱭᱩᱜᱼᱟ᱾ ᱚᱴᱳ ᱫᱚ ᱵᱟᱹᱞᱤᱧ ᱦᱟᱛᱟᱣᱟ ᱟᱹᱞᱤᱧ ᱫᱚ, ᱪᱟᱹᱞᱩ ᱦᱚᱸ ᱵᱟᱹᱧ ᱵᱟᱰᱟᱭᱟ ᱤᱧ ᱫᱚ᱾ ᱟᱨ ᱡᱩᱫᱤ ᱨᱟᱹᱥᱠᱟᱹ ᱛᱮ ᱮᱢᱚᱜ ᱟᱭ ᱞᱟᱹᱭᱮᱫ ᱟᱭ, ᱛᱚᱵᱮ ᱫᱚ ᱤᱭᱟᱹ ᱛᱮᱱᱟᱜ ᱮᱢ ᱜᱮ ᱞᱟᱹᱭᱟᱭ ᱵᱤᱱ ᱛᱚᱵᱮ, ᱠᱟᱨ ᱜᱟᱹᱰᱤ ᱛᱮᱱᱟᱜ᱾ ᱛᱚ ᱚᱱᱟ ᱫᱚ ᱵᱟᱭ ᱜᱟᱱᱚᱜ ᱜᱮᱭᱟ, ᱤᱧ ᱢᱟᱧ ᱞᱟᱹᱭᱟᱫ ᱢᱮᱭᱟ, ᱚᱱᱟ ᱫᱚ ᱚᱴᱳᱜᱨᱟᱯᱷ ᱱᱤᱦᱟᱹᱛᱤ ᱦᱟᱛᱟᱣ ᱫᱚᱨᱠᱟᱨ, ᱮᱸᱰᱮᱱᱟᱜ ᱟᱡ ᱥᱟᱞᱟᱜ ᱧᱟᱯᱟᱢ ᱦᱩᱭᱩᱜᱼᱟ᱾ ᱟᱨ ᱵᱟᱠᱷᱟᱱ ᱨᱩᱣᱟᱹᱲ ᱵᱤᱱ ᱫᱚ᱾ ᱟᱞᱟᱝᱟᱜ ᱠᱟᱛᱷᱟ ᱱᱩᱭ ᱵᱟᱭ ᱵᱩᱡᱷᱟᱹᱣ, ᱱᱩᱭᱟᱜ ᱠᱟᱛᱷᱟ ᱟᱞᱟᱝ ᱵᱟᱞᱟᱝ ᱵᱩᱡᱷᱟᱹᱣ ᱫᱟ᱾ ᱪᱮᱫ ᱟᱠᱟᱱ ᱦᱚᱲ ᱠᱟᱱᱟᱭ ᱱᱩᱭ ᱡᱮ? ᱢᱟᱰᱟᱢ ᱱᱤᱛᱚᱜ ᱡᱟᱹᱯᱤᱫ ᱠᱟᱜᱼᱟ, ᱟᱫᱚ ᱱᱤᱛᱚᱜ ᱵᱟᱭ ᱚᱰᱚᱠ ᱫᱟᱲᱮᱭᱟᱜᱼᱟ᱾ ᱟᱹᱵᱤᱱ ᱨᱩᱣᱟᱹᱲ ᱵᱤᱱ ᱟᱨ ᱢᱤᱫ ᱫᱤᱱ ᱦᱤᱡᱩᱜ᱾ ᱫᱚᱥᱠᱚᱛ ᱦᱟᱛᱟᱣ ᱠᱟᱛᱮᱫ ᱜᱮᱞᱤᱧ ᱥᱮᱱᱚᱜᱼᱟ᱾ ᱫᱚᱥᱠᱚᱛ ᱯᱷᱚᱥᱠᱚᱛ ᱪᱮᱫ ᱦᱚᱸ ᱵᱟᱭ ᱦᱟᱛᱟᱣᱟ, ᱟᱹᱵᱤᱱ ᱩᱴᱷᱟᱹᱜ ᱵᱤᱱ᱾ ᱴᱷᱤᱠᱟᱹ ᱠᱟᱜ ᱞᱤᱧᱟᱭ᱾ ᱴᱷᱤᱠᱟᱹ ᱠᱟᱜ ᱵᱤᱱᱟ ᱥᱮ ᱵᱟᱭ ᱴᱷᱤᱠᱟᱹ ᱠᱟᱜ ᱵᱤᱱᱟ, ᱟᱨ ᱢᱟᱰᱟᱢ ᱱᱤᱛᱚᱜ ᱟᱞᱚᱵᱤᱱ ᱰᱤᱥᱴᱟᱵ ᱵᱩᱰᱷᱤ, ᱞᱟᱹᱭ ᱢᱮᱥᱮ᱾ ᱪᱟᱢᱴᱩ? ᱟᱹᱵᱤᱱ ᱫᱚ ᱤᱱᱠᱟᱹ ᱜᱮ ᱪᱟᱞᱟᱜ ᱵᱤᱱ᱾ ᱪᱟᱢᱴᱩ? ᱟᱹᱞᱤᱧ ᱫᱚ ᱦᱚᱸ, ᱢᱟᱰᱟᱢ᱾ ᱦᱟᱛᱟᱣ ᱛᱮᱞᱤᱧ ᱪᱟᱞᱟᱜ ᱜᱮᱭᱟ᱾ चिल्ला रहा है? मैडम, देखो, ये ᱦᱟᱲᱟᱢ ᱵᱩᱰᱷᱟ᱾ ᱜᱚᱲᱚᱢ᱾ फिर से आ गए, किस लिए आए हो? बताओ। ᱜᱚᱲᱚᱢ, ᱤᱭᱟᱹ, ᱦᱚᱞᱟᱭ ᱞᱟᱹᱭ ᱞᱮᱫ ᱫᱚᱭ ᱜᱷᱮᱸᱴ ᱢᱮᱴ ᱟᱹᱜᱩ ᱠᱟᱛᱮᱫ, ᱚᱱᱟᱞᱤᱧ ᱟᱹᱜᱩ ᱠᱮᱫ ᱠᱷᱟᱱ ᱛᱮᱦᱮᱧᱮ ᱞᱟᱹᱭᱮᱫᱼᱟ, ᱤᱭᱟᱹ, ᱟᱯᱮᱭᱟᱜ ᱜᱷᱮᱸᱴ, ᱵᱩᱡᱷᱟᱹᱣ᱾ ᱟᱯᱮᱭᱟᱜ ᱜᱷᱮᱸᱴ, ᱟᱞᱮᱭᱟᱜ ᱜᱷᱮᱸᱴ ᱫᱚ ᱵᱟᱭ ᱦᱟᱛᱟᱣᱟᱭ᱾ ᱟᱫᱚ ᱢᱟᱰᱟᱢ, ᱚᱱᱮ ᱤᱧ ᱞᱟᱹᱭᱟᱫ ᱠᱤᱱ ᱫᱚ ᱟᱯᱚᱭᱮᱱᱴᱢᱮᱱᱴ, ᱵᱩᱡᱷᱟᱹᱣ? ᱦᱳᱭ, ᱟᱯᱮᱭᱟᱜ ᱜᱷᱮᱸᱴ ᱜᱮᱛᱚ᱾ ᱟᱯᱚᱭᱮᱱᱴᱢᱮᱱᱴ ᱤᱧ ᱞᱟᱹᱭᱟᱫ ᱢᱮᱭᱟ, ᱚᱱᱟ ᱜᱷᱮᱸᱴ ᱠᱟᱛᱷᱟ ᱫᱚ ᱵᱟᱹᱧ ᱞᱟᱹᱭᱮᱫᱼᱟ, ᱵᱩᱡᱷᱟᱹᱣ ᱠᱮᱫ? ᱛᱟᱯᱚᱨᱮ ᱵᱟᱝᱟ ᱡᱚᱠᱷᱚᱱᱮ ᱞᱟᱹᱭᱮᱫᱼᱟ, ᱴᱷᱤᱠ ᱜᱮᱭᱟ, ᱪᱟᱞᱟᱜ ᱟᱹᱞᱤᱧ, ᱟᱨ ᱫᱚᱥᱠᱚᱛ ᱨᱮᱦᱚᱸ ᱮᱢᱚᱜ ᱢᱟᱭ, ᱫᱚᱥᱠᱚᱛ ᱜᱚᱫ ᱠᱟᱜ ᱵᱤᱱ ᱠᱟᱹᱴᱤᱡ᱾ ᱚᱱᱟᱧ ᱞᱟᱹᱭᱟᱫ ᱠᱤᱱᱟᱹ, ᱵᱟᱝᱟ, ᱵᱟᱝᱟ᱾ ᱞᱟᱹᱭ ᱠᱮᱫᱼᱟ, ᱚᱴᱳ ᱵᱟᱹᱞᱤᱧ ᱦᱟᱛᱟᱣᱟ᱾ ᱚᱴᱳ ᱫᱚ ᱵᱟᱝᱟ᱾ ᱯᱟᱜᱽᱞᱟ ᱪᱟᱵᱟ᱾ ᱚᱴᱳ ᱫᱚ ᱟᱹᱞᱤᱧ ᱫᱚ ᱵᱟᱹᱞᱤᱧ ᱟᱹᱞᱤᱧ ᱫᱚ ᱫᱚᱥᱠᱚᱛ ᱞᱤᱧ ᱦᱟᱛᱟᱣᱟ᱾ ᱫᱚᱥᱠᱚᱛ ᱞᱤᱧ ᱦᱟᱛᱟᱣᱟ, ᱚᱴᱳ ᱜᱟᱹᱰᱤ ᱫᱚ ᱵᱟᱹᱞᱤᱧ ᱪᱟᱹᱞᱩ ᱫᱟᱲᱮᱭᱟᱜᱼᱟ᱾ ᱟᱯᱮ ᱫᱚ ᱠᱤᱥᱟᱹᱬ ᱦᱚᱲ, ᱚᱴᱳ ᱜᱟᱹᱰᱤ, ᱠᱟᱨ ᱜᱟᱹᱰᱤ ᱡᱚᱛᱚᱱᱟᱜ ᱯᱮ ᱪᱟᱹᱞᱩᱭᱟ᱾ ᱢᱟᱰᱟᱢᱟᱜ ᱵᱚᱦᱚᱜ ᱟᱞᱚᱵᱤᱱ ᱠᱷᱟᱨᱟᱯᱟ, ᱯᱚᱪᱷᱮ 5 ᱴᱟᱠᱟ ᱜᱟᱱ ᱦᱟᱺᱰᱤ ᱧᱩ ᱯᱚᱭᱥᱟᱧ ᱮᱢᱟᱵᱤᱱ ᱠᱟᱱᱟ, ᱚᱱᱟ ᱦᱚᱨ ᱨᱮ ᱧᱩᱭ ᱛᱮ ᱚᱲᱟᱜ ᱩᱴᱷᱟᱹᱣ᱾ ᱚᱱᱟ ᱠᱟᱛᱷᱟ ᱫᱚ ᱵᱟᱝᱟ, ᱟᱫᱚ ᱚᱱᱟ ᱫᱚᱥᱠᱚᱛ ᱜᱮ ᱵᱩᱡᱷᱟᱹᱣ᱾ ᱮ ᱜᱚᱲᱚᱢ, ᱵᱩᱡᱷᱟᱹᱣ᱾ ᱜᱚᱲᱚᱢ ᱢᱤᱫᱴᱮᱱ ᱵᱮᱥ ᱠᱟᱛᱷᱟᱧ ᱞᱟᱹᱭᱟ, ᱜᱚᱲᱚᱢ᱾ ᱚᱱᱟ ᱟᱞᱚ᱾ ᱢᱟᱨᱟᱝ ᱟᱥᱤᱥᱴᱮᱱᱴ ᱠᱟᱹᱱᱟᱹᱧ᱾ ᱜᱚᱲᱚᱢ, ᱤᱧ ᱜᱤᱫᱽᱨᱟᱹ ᱨᱤᱧ ᱦᱮᱢᱮ ᱦᱟᱨᱟ ᱠᱟᱫᱮᱭᱟ᱾ ᱜᱤᱫᱽᱨᱟᱹ ᱨᱮᱢ ᱦᱮᱧᱚ ᱠᱮᱫᱮ, ᱥᱮᱬᱟ ᱠᱟᱛᱮᱢ ᱦᱮᱧᱚ ᱠᱮᱫᱮ, ᱱᱩᱭ ᱦᱚᱲᱢᱚ ᱨᱮᱫᱚ ᱴᱚᱪ ᱫᱚ ᱵᱟᱹᱱᱩᱜ᱾ ᱦᱮᱸ? ᱴᱚᱪ ᱫᱚ ᱵᱟᱝ᱾ ᱮ ᱜᱚᱲᱚᱢ, ᱢᱟᱥᱮ ᱪᱚᱥᱢᱟ, ᱪᱚᱥᱢᱟ ᱠᱟᱹᱴᱤᱡ᱾ ᱚᱱᱟ ᱪᱚᱥᱢᱟ ᱨᱟᱹᱯᱩᱫᱚᱜᱼᱟ, ᱚᱱᱟ ᱫᱚ ᱫᱟᱢ ᱜᱮᱭᱟ᱾ ᱦᱮᱸ? ᱫᱟᱢ ᱜᱮᱭᱟ, ᱢᱟᱥᱮ ᱱᱚᱣᱟ ᱡᱚᱸᱫᱽᱨᱟ ᱪᱟᱵᱟ ᱠᱮᱜᱼᱟ᱾ ᱦᱮᱸ? ᱢᱟᱱᱮ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱡᱚᱴᱮᱫ ᱛᱮᱫᱚ ᱪᱮᱫ ᱯᱮ ᱦᱚᱲᱚᱜ ᱠᱟᱱᱟ, ᱢᱟᱥᱮ ᱞᱟᱹᱭ ᱢᱮ? ᱡᱚᱴᱮᱫ ᱛᱮᱫᱚ ᱪᱮᱫ ᱯᱮ ᱦᱚᱲᱚᱜ ᱠᱟᱱᱟ? ᱪᱤᱭᱟᱹᱨ ᱠᱚᱨᱮ ᱵᱟᱞᱮ ᱫᱩᱲᱩᱵ ᱠᱚᱜᱼᱟ, ᱱᱚᱣᱟ ᱪᱤᱭᱟᱹᱨ ᱫᱟᱢ ᱵᱟᱲᱟᱭᱟᱢ? ᱪᱤᱭᱟᱹᱨ ᱨᱮᱦᱚᱸ ᱵᱟᱯᱮ ᱫᱩᱲᱩᱵ? ᱱᱚᱣᱟ ᱪᱤᱭᱟᱹᱨ, ᱱᱚᱣᱟ ᱢᱟᱨᱟᱝᱟᱜ ᱪᱤᱭᱟᱹᱨ ᱠᱟᱱᱟ᱾ ᱟᱨ ᱱᱚᱣᱟ ᱢᱟ ᱯᱞᱟᱥᱴᱤᱠ ᱪᱤᱭᱟᱹᱨ ᱞᱮᱠᱟ ᱧᱮᱞᱚᱜ ᱠᱟᱱᱟ᱾ ᱯᱞᱟᱥᱴᱤᱠ ᱨᱮᱦᱚᱸ ᱱᱚᱣᱟ ᱫᱟᱢ ᱡᱩᱫᱟᱹ ᱜᱮᱭᱟ, ᱵᱩᱡᱷᱟᱹᱣ ᱜᱮ? ᱱᱚᱣᱟ ᱫᱟᱢ ᱫᱚ ᱟᱹᱰᱤ ᱵᱷᱮᱜᱟᱨ᱾ ᱚᱱᱟ ᱪᱷᱟᱰᱟ ᱪᱷᱟᱰᱟ ᱧᱚᱜ ᱨᱮ ᱛᱤᱸᱜᱩ ᱠᱟᱛᱮ ᱨᱚᱯᱚᱲ᱾ ᱱᱚᱣᱟ ᱩᱨᱤ ᱫᱟᱜ ᱯᱟᱹᱥᱤᱨᱟ ᱡᱩᱫᱤ ᱢᱟᱲᱟᱝ ᱟᱹᱲᱤᱥᱚᱜᱼᱟ, ᱵᱩᱡᱷᱟᱹᱣ ᱜᱮ? ᱦᱮᱸ, ᱰᱤᱥᱤᱯᱞᱤᱱ ᱱᱮᱭ ᱠᱟ, ᱨᱚᱠᱠᱷᱟ ᱠᱟᱛᱮ ᱦᱤᱡᱩᱜ ᱵᱤᱱ ᱱᱚᱰᱮ ᱢᱟᱲᱟᱝ ᱥᱟᱞᱟᱜ ᱨᱚᱯᱚᱲ᱾ ᱦᱳᱭ, ᱛᱚᱵᱮ ᱤᱭᱟᱹ ᱛᱮ ᱫᱚᱥᱠᱚᱛ ᱛᱮᱫ ᱮᱢᱟᱞᱤᱧ ᱵᱤᱱ, ᱟᱫᱚᱞᱤᱧ ᱪᱟᱞᱟᱜᱼᱟ᱾ ᱫᱚᱥᱠᱚᱛ ᱯᱚᱥᱠᱚᱛ ᱵᱟᱹᱞᱤᱧ ᱮᱢ ᱫᱟᱲᱮᱭᱟᱜᱼᱟ᱾ ᱢᱟᱱᱮ, ᱟᱢ ᱫᱚᱥᱠᱚᱛ ᱮᱢ ᱮᱢᱟ ᱠᱤ? ᱚᱴᱳᱜᱨᱟᱯᱷ ᱪᱟᱦᱤᱭᱮ ᱛᱚ? ᱵᱟᱝᱟ, ᱵᱟᱝᱟ, ᱚᱴᱳ ᱜᱟᱹᱰᱤ ᱫᱚ ᱵᱟᱹᱞᱤᱧ᱾ ᱮ ᱵᱩᱰᱷᱤ, ᱦᱮᱸ᱾ ᱪᱚᱞᱚ ᱞᱟᱝ ᱨᱩᱣᱟᱹᱲ ᱞᱮᱱ ᱜᱮ᱾ ᱚᱴᱳ ᱜᱟᱹᱰᱤ ᱜᱮᱠᱤᱱ ᱮᱢᱚᱜᱼᱟ ᱠᱤᱱ ᱞᱟᱹᱭᱮᱜᱼᱟ᱾ ᱦᱮᱸ, ᱚᱴᱳ ᱪᱟᱹᱞᱩ ᱵᱟᱞᱟ᱾ ᱟᱨ ᱟᱸᱡᱚᱢ ᱵᱤᱱ, ᱟᱨ ᱢᱤᱫ ᱫᱤᱱ ᱱᱚᱝᱠᱟ ᱵᱷᱩᱞ ᱛᱮ ᱟᱹᱛᱷᱟᱹᱲᱤ ᱟᱞᱚᱵᱤᱱ ᱦᱤᱡᱩᱜᱼᱟ, ᱵᱩᱡᱷᱟᱹᱣ? ᱵᱩᱡᱷᱟᱹᱣ ᱠᱮᱜᱼᱟᱢ ᱵᱩᱰᱷᱤ? ᱦᱮᱸ᱾ ᱱᱩᱠᱩ ᱠᱤᱥᱟᱹᱬ ᱦᱚᱲ ᱫᱚ ᱛᱤᱥ ᱨᱮᱦᱚᱸ ᱟᱞᱚᱢ ᱯᱟᱹᱛᱭᱟᱹᱣ ᱠᱚᱣᱟ᱾ ᱟᱵᱚ ᱞᱮᱠᱟᱱ ᱨᱮᱸᱜᱮᱡ ᱦᱚᱲ ᱫᱚ ᱠᱷᱟᱹᱛᱤᱨ ᱜᱮ ᱵᱟᱠᱚ ᱠᱷᱟᱹᱛᱤᱨ ᱟᱠᱚ ᱠᱟᱱᱟ᱾ ᱵᱩᱡᱷᱟᱹᱣ ᱠᱮᱜᱼᱟᱢ? ᱩᱱᱤ ᱡᱟᱦᱟᱸ ᱞᱮᱠᱟ ᱩᱱᱤ ᱜᱚᱲᱚᱢ ᱠᱩᱲᱤ ᱠᱟᱹᱴᱤᱡ ᱛᱟᱞᱟᱝ ᱮ ᱠᱤᱥᱟᱹᱬ ᱧᱚᱜ ᱮᱱᱟᱭ, ᱠᱷᱟᱹᱞᱤ ᱯᱷᱤᱞᱢ ᱠᱚ ᱟᱞᱵᱚᱢ ᱠᱚ ᱪᱮᱫ ᱠᱚᱭ ᱠᱚᱨᱟᱣ ᱠᱮᱜᱼᱟᱭ, ᱴᱷᱤᱠᱟᱹ ᱜᱮ ᱵᱟᱭ ᱴᱷᱤᱠᱟᱹ ᱞᱮᱱᱟ᱾ ᱦᱮᱸ᱾ ᱵᱩᱡᱷᱟᱹᱣ? ᱜᱤᱫᱽᱨᱟᱹ ᱨᱤᱧ ᱦᱮᱸᱭᱚ ᱦᱚᱵᱚᱨ ᱠᱟᱛᱮ ᱤᱧ ᱦᱟᱨᱟ ᱠᱮᱫᱮᱭᱟ, ᱮᱱᱛᱮ ᱨᱮᱦᱚᱸ ᱯᱚᱪᱟᱨ ᱵᱟᱭ ᱯᱚᱪᱟᱨᱤᱧ ᱠᱟᱱᱟ᱾ ᱪᱮᱫ ᱮᱢ ᱞᱟᱹᱭᱟ ᱢᱟᱥᱮ? ᱦᱚᱸ, ᱡᱟᱦᱟᱸ ᱠᱟᱱ ᱜᱮ, ᱪᱮᱫ ᱟᱫᱚᱢ ᱢᱮᱛᱟ ᱠᱚᱣᱟ ᱵᱟ? ᱦᱳᱭ᱾ ᱦᱮᱞᱳ᱾ कोई है, बचाओ। कोई है, बचाओ। ᱵᱩᱡᱷᱟᱹᱣ ᱠᱮᱜᱼᱟᱢ ᱵᱩᱰᱷᱤ? ᱦᱮᱸ᱾ ᱛᱮᱦᱮᱧ ᱠᱷᱚᱱ ᱟᱫᱚ ᱠᱤᱥᱟᱹᱬ ᱦᱚᱲ ᱪᱮᱛᱟᱱ ᱨᱮ ᱟᱫᱚ ᱯᱟᱹᱛᱭᱟᱹᱣ ᱜᱮ ᱵᱟᱹᱱᱩᱜᱼᱟ, ᱵᱩᱡᱷᱟᱹᱣ᱾ ᱦᱳᱭ᱾ ᱱᱩᱠᱤᱱ ᱫᱚᱠᱤᱱ ᱮ ᱜᱚᱲᱚᱢ ᱦᱟᱲᱟᱢ, ᱭᱟ ᱵᱟᱧᱪᱟᱣ ᱟᱹᱜᱩ ᱞᱤᱧ ᱢᱮ, ᱜᱟᱹᱰᱤ ᱛᱮᱞᱤᱧ ᱵᱷᱤᱸᱫᱟᱹᱲ ᱟᱠᱟᱱ ᱫᱚ᱾ ᱨᱤᱱᱴᱤ ᱜᱚᱲᱚᱢ ᱤᱧ ᱞᱟᱹᱭᱟ᱾ ᱨᱤᱱᱴᱤ ᱜᱚᱲᱚᱢ, ᱛᱮᱦᱮᱧ ᱫᱚ ᱴᱷᱤᱠᱟᱹᱧ ᱠᱟᱱᱟ᱾ ᱦᱳᱭ, ᱦᱳᱭ᱾ ᱛᱮᱦᱮᱧ ᱫᱚ ᱴᱷᱤᱠᱟᱹᱧ ᱠᱟᱱᱟ, ᱥᱮ? ᱮ ᱜᱚᱲᱚᱢ ᱦᱟᱲᱟᱢ, ᱦᱮᱸ? ᱭᱟ ᱢᱟᱭᱟ, ᱢᱟᱭᱟ, ᱭᱟ ᱵᱟᱧᱪᱟᱣ ᱜᱚᱲᱚᱢ ᱢᱮ᱾ ᱵᱟᱧᱪᱟᱣ ᱢᱮ᱾ ᱳᱭ, ᱳᱭ᱾ ᱰᱟᱠᱛᱚᱨ ᱠᱷᱟᱱᱟᱧ ᱤᱫᱤ ᱵᱤᱱᱟ? ᱚ, ᱰᱟᱠᱛᱚᱨ ᱚᱲᱟᱜ ᱤᱫᱤ ᱞᱤᱧ ᱢᱮ, ᱵᱟᱠᱷᱟᱱ ᱞᱤᱧ ᱜᱚᱡ ᱩᱛᱟᱹᱨᱚᱜᱼᱟ, ᱟᱭᱩ ᱠᱚᱲᱟᱢ ᱠᱚ ᱟᱹᱰᱤ ᱡᱳᱨ ᱫᱟᱞ ᱟᱠᱟᱱ ᱛᱟᱞᱤᱧ᱾ ᱮ ᱜᱚᱲᱚᱢ, ᱟᱞᱚᱢ ᱴᱮᱱᱥᱚᱱᱚᱜᱼᱟ, ᱦᱮᱸ? ᱰᱟᱠᱛᱚᱨ ᱠᱷᱟᱱᱟᱧ ᱤᱫᱤ ᱢᱮᱭᱟ᱾ ᱦᱮᱸ, ᱟᱨ ᱤᱭᱟᱹ, ᱟᱢ ᱦᱚᱸ, ᱵᱩᱡᱷᱟᱹᱣ ᱠᱮᱜᱼᱟᱢ? ᱦᱮᱸ᱾ ᱪᱟᱢᱴᱩ ᱤᱫᱤ ᱢᱤᱧ᱾ ᱟᱪᱪᱷᱟ, ᱴᱷᱤᱠ ᱜᱮᱭᱟ᱾ ᱜᱚᱲᱚᱢ, ᱪᱚᱞᱚ᱾ ᱮᱱᱟᱝ ᱢᱟ ᱢᱮᱛᱟᱫ ᱢᱮ, ᱟᱞᱚᱢ ᱱᱟᱦᱤ ᱡᱟᱱᱛᱟ, ᱵᱟᱹᱞᱤᱧ ᱡᱚᱴᱮᱫ ᱮᱭᱟ᱾ ᱦᱮᱸ᱾ ᱟᱨ ᱦᱚᱲᱢᱚ ᱠᱚ ᱦᱮᱸᱫᱮ ᱛᱟᱹᱠᱤᱱᱟ, ᱡᱚᱴᱮᱫ ᱞᱮᱱᱠᱷᱟᱱ ᱱᱤᱛᱚᱜ ᱫᱚᱢ ᱥᱟᱵ ᱜᱚᱫᱮ ᱠᱟᱱᱟ᱾ ᱱᱤᱛᱚᱜ ᱫᱚ ᱡᱟᱱᱛᱟ ᱦᱮ, ᱚᱸᱰᱮ ᱠᱚ ᱥᱩᱨ ᱵᱟᱝ ᱦᱩᱭᱩᱜ ᱢᱮᱛᱟᱢ ᱠᱟᱱᱟ᱾ ᱮ ᱜᱚᱲᱚᱢ ᱵᱩᱰᱷᱤ, ᱟᱞᱚᱢ ᱨᱟᱹᱜᱤᱜᱼᱟ᱾ ᱟᱫᱚ ᱦᱚᱲᱢᱚ ᱛᱟᱭ ᱠᱚᱥᱚᱜᱼᱟ ᱢᱮᱛᱟᱫ ᱢᱮᱭᱟ ᱠᱤᱱ ᱥᱮ? ᱚ, ᱦᱳᱭ᱾ ᱟᱨ ᱮᱱᱟᱝ ᱠᱚ ᱞᱟᱜᱟ ᱨᱩᱣᱟᱹᱲ ᱠᱮᱫ ᱞᱤᱧᱟ᱾ ᱦᱮᱸ᱾ ᱮ ᱜᱚᱲᱚᱢ ᱦᱟᱲᱟᱢ, ᱦᱮᱸ᱾ ᱟᱡ ᱫᱚ ᱵᱟᱹᱵᱤᱱ ᱤᱫᱤ ᱨᱮᱦᱚᱸ, ᱤᱧ ᱨᱮᱦᱚᱸ ᱤᱫᱤ ᱠᱮᱫ ᱵᱤᱱ᱾ ᱭᱟ, ᱭᱟ, ᱪᱟᱢᱴᱩ, ᱭᱟ, ᱥᱟᱹᱨᱤ ᱠᱟᱛᱷᱟ ᱜᱮ, ᱮᱱᱟᱝ ᱢᱟ ᱮ ᱜᱚᱲᱚᱢ ᱵᱩᱰᱷᱤ, ᱤᱧ ᱨᱚᱲ ᱠᱟᱜ ᱢᱮ ᱫᱚ᱾ ᱦᱳᱭ ᱡᱮ᱾ ᱦᱳᱭ ᱡᱮ ᱞᱟᱹᱭ ᱠᱮᱜᱼᱟ, ᱟᱯᱚᱭᱮᱱᱴᱢᱮᱱᱴ ᱵᱟᱠᱷᱟᱱ ᱱᱟᱦᱤ, ᱟᱱᱫᱟᱨ ᱱᱟᱦᱤ ᱜᱷᱩᱥᱱᱮ ᱱᱟᱦᱤ ᱫᱮᱜᱟ, ᱟᱞᱚᱢ ᱡᱚᱴᱮᱫ ᱵᱟᱲᱟ ᱠᱤᱱᱟ ᱢᱮᱛᱟᱢ ᱠᱟᱱᱟ᱾ ᱭᱟ, ᱪᱟᱢᱴᱩ, ᱟᱢ ᱜᱮ ᱴᱷᱮᱞᱟᱣ ᱫᱟᱨᱟᱢ ᱠᱮᱫ ᱞᱤᱧ ᱫᱚᱢ, ᱟᱨ ᱨᱤᱱᱴᱤ ᱜᱚᱲᱚᱢ ᱟᱢ ᱢᱟ, ᱦᱟᱱᱮ ᱤᱭᱟᱹ ᱦᱚᱸ ᱫᱚᱥᱠᱚᱛ ᱦᱚᱸ ᱵᱟᱢ ᱮᱢᱟᱜ ᱞᱤᱧᱟ ᱢᱟᱥᱮ ᱢᱟᱥᱮ᱾ ᱠᱷᱟᱹᱞᱤ ᱜᱷᱤᱲ ᱜᱮ ᱞᱟᱹᱭᱟ ᱞᱟᱝᱟ, ᱱᱟᱦᱤ ᱡᱟᱱᱛᱟ ᱦᱮ᱾ ᱟᱨ ᱱᱤᱛ ᱥᱟᱵ ᱞᱮᱠᱷᱟᱱ ᱢᱟ ᱪᱤᱠᱟᱹᱜ ᱛᱟᱹᱵᱤᱱᱟ ᱛᱤ ᱠᱚ ᱵᱟᱥᱮ ᱵᱟᱥᱮ᱾ ᱟᱫᱚ ᱦᱮᱸᱫᱮ ᱛᱟᱹᱠᱤᱱ ᱟᱞᱚᱢ ᱡᱚᱴᱮᱫ ᱵᱟᱲᱟ ᱠᱤᱱᱟ ᱢᱮᱛᱟᱢ ᱠᱟᱱᱟ᱾ ᱵᱩᱰᱷᱤ ᱫᱚ ᱴᱷᱤᱠ ᱜᱮ ᱞᱟᱹᱭ ᱠᱟᱜᱼᱟᱭ, ᱵᱩᱰᱷᱤ᱾ ᱮ, ᱜᱚᱲᱚᱢ ᱴᱷᱮᱱ ᱠᱚ ᱱᱩᱠᱤᱱ ᱫᱚ ᱛᱟᱦᱮᱱᱚᱜ ᱠᱤᱱ, ᱦᱮᱸ? ᱛᱟᱦᱮᱱᱚᱜ ᱠᱤᱱ᱾ ᱮ, ᱜᱚᱲᱚᱢ ᱦᱟᱲᱟᱢ᱾ ᱢᱟ ᱛᱟᱦᱮᱸ᱾ ᱮ, ᱜᱚᱲᱚᱢ ᱵᱩᱰᱷᱤ᱾ ᱢᱟ ᱟᱹᱵᱤᱱ ᱫᱚ ᱜᱚᱡ ᱜᱤᱰᱤ, ᱜᱚᱡ ᱜᱤᱰᱤ ᱵᱤᱱ᱾ ᱛᱟᱦᱮᱸ ᱠᱚᱜ ᱵᱤᱱ ᱢᱟ᱾ ᱮ, ᱵᱟᱧᱪᱟᱣ ᱨᱮ᱾ ᱭᱟ, ᱪᱮᱫ ᱮᱢ ᱪᱤᱠᱟᱹᱭᱟ? ᱚᱠᱚᱭ ᱵᱟᱧᱪᱟᱣ ᱞᱟᱝᱟ ᱱᱤᱛᱚᱜ ᱫᱚ? ᱤᱧ ᱫᱚ ᱟᱹᱰᱤ ᱠᱚᱥᱴᱚᱧ ᱵᱩᱡᱷᱟᱹᱣᱮᱫ ᱫᱚ᱾ ᱳ, ᱪᱮᱫᱟᱜ ᱭᱟ ᱚᱱᱠᱟ ᱫᱚᱞᱟᱝ ᱢᱮᱛᱟᱜ ᱠᱟᱱᱟ ᱭᱟ? ᱮᱠᱮᱱ ᱮᱠᱮᱱ ᱦᱟᱞᱟ ᱨᱩᱣᱟᱹᱲ ᱠᱮᱜᱼᱟ ᱭᱳ᱾ ᱮ ᱢᱟᱲᱟᱝ ᱜᱚᱱᱴᱷᱮ ᱜᱮ ᱤᱧ ᱫᱚ ᱵᱟᱹᱧ ᱛᱩᱞ ᱫᱟᱲᱮᱭᱟᱜ ᱠᱟᱱ ᱛᱤᱧᱟᱹ, ᱟᱹᱰᱤ ᱡᱳᱨ ᱢᱟᱲᱟᱝ᱾ ᱵᱚᱦᱚᱜ ᱜᱮ ᱵᱟᱹᱧ ᱥᱚᱡᱷᱮ ᱫᱟᱲᱮᱭᱟᱜ ᱠᱟᱱ ᱫᱚ ᱤᱧ ᱢᱟ᱾